ᱦᱚᱲ ᱛᱮᱥᱮ ᱥᱟᱱᱛᱟᱞᱤ ᱛᱮ ᱚᱞᱚᱜ ᱯᱟᱲᱦᱟᱜ ᱪᱮᱫ ᱨᱮᱱᱟᱜ ᱛᱮᱦᱮᱧ ᱛᱩᱨᱩᱭ ᱟᱱᱟᱝ ᱠᱞᱟᱥ ᱨᱮ ᱡᱚᱛᱚ ᱦᱚᱲ ᱠᱚᱜᱮ ᱡᱚᱦᱟᱨ᱾ ᱱᱤᱭᱟᱹ ᱞᱟᱦᱟ ᱨᱮᱱᱟᱜ ᱠᱞᱟᱥ ᱨᱮᱵᱚᱱ ᱧᱮᱞ ᱠᱟᱫᱟ ᱡᱮ ᱨᱟᱦᱟ ᱟᱲᱟᱝ ᱠᱚ ᱟᱹᱭᱩᱨ ᱨᱮ ᱛᱟᱦᱮᱸ ᱠᱟᱛᱮ ᱠᱮᱪᱮᱫ ᱟᱲᱟᱝ ᱪᱤᱠᱤ ᱪᱮᱫ ᱞᱮᱠᱟ ᱩᱪᱪᱟᱨᱚᱱᱚᱜᱼᱟ, ᱥᱮ ᱨᱟᱦᱟ ᱟᱲᱟᱝ ᱞᱟᱦᱟᱨᱮ ᱫᱚᱦᱚ ᱠᱟᱛᱮ ᱪᱮᱫ ᱞᱮᱠᱟ ᱩᱪᱪᱟᱨᱚᱱ ᱛᱮᱭᱟᱨᱚᱜ ᱠᱟᱱᱟ, ᱚᱱᱟ ᱵᱚᱱ ᱧᱮᱞ ᱠᱟᱫᱟ᱾ ᱛᱚ ᱱᱤᱭᱟᱹ ᱠᱞᱟᱥ ᱫᱚᱵᱚᱱ ᱧᱮᱞᱟ ᱡᱮ ᱨᱟᱦᱟ ᱟᱲᱟᱝ ᱠᱚ ᱛᱟᱭᱚᱢ ᱨᱮ ᱛᱟᱦᱮᱸ ᱞᱮᱱᱠᱷᱟᱡ, ᱠᱮᱪᱮᱫ ᱟᱲᱟᱝ ᱪᱤᱠᱤ ᱛᱟᱭᱚᱢ ᱨᱮ ᱛᱟᱦᱮᱸ ᱞᱮᱱᱠᱷᱟᱡ ᱪᱮᱫ ᱞᱮᱠᱟ ᱩᱪᱪᱟᱨᱚᱱᱚᱜᱼᱟ, ᱚᱱᱟ ᱠᱚᱨᱮᱱᱟᱜ ᱩᱪᱪᱟᱨᱚᱱ ᱚᱠᱟ ᱞᱮᱠᱟ ᱦᱤᱡᱩᱜᱼᱟ᱾ ᱱᱚᱰᱮ ᱵᱚᱱ ᱧᱮᱞ ᱮᱫᱟ ᱡᱮ ᱡᱚᱛᱚ ᱨᱟᱦᱟ ᱟᱲᱟᱝ ᱢᱮᱱᱟᱜᱼᱟ ᱪᱮᱛᱟᱱ ᱨᱮ, ᱟᱨ ᱱᱚᱰᱮ ᱠᱮᱪᱮᱫ ᱟᱲᱟᱝ ᱥᱟᱛᱮ, ᱠᱮᱪᱮᱫ ᱟᱲᱟᱝ ᱪᱤᱠᱤ ᱥᱟᱛᱮ ᱱᱤᱭᱟᱹ ᱠᱚ ᱛᱟᱭᱚᱢ ᱨᱮ ᱢᱮᱱᱟᱜᱼᱟ ᱵᱮᱵᱚᱦᱟᱨ᱾ ᱱᱚᱰᱮ ᱢᱤᱫᱴᱮᱡ ᱡᱤᱱᱤᱥ ᱵᱚᱱ ᱠᱷᱮᱭᱟᱞ ᱮᱫᱟ ᱡᱮ ᱚ ᱫᱚ ᱚ ᱞᱮᱠᱟᱜᱮ ᱛᱟᱭᱚᱢ ᱨᱮ ᱛᱟᱦᱮᱸ ᱠᱟᱛᱮ, ᱠᱮᱪᱮᱫ ᱟᱲᱟᱝ ᱪᱤᱠᱤ ᱛᱟᱭᱚᱢ ᱨᱮ ᱛᱟᱦᱮᱸ ᱠᱟᱛᱮ ᱚᱱᱟ ᱠᱚ ᱠᱮᱪᱮᱫ ᱨᱮᱱᱟᱜ ᱯᱩᱨᱟᱹ ᱢᱤᱫᱴᱮᱡ ᱩᱪᱪᱟᱨᱚᱱᱮ ᱟᱹᱜᱩᱭᱟ, ᱯᱩᱨᱟᱹᱯᱩᱨᱤ ᱩᱪᱪᱟᱨᱚᱱ᱾ ᱟ ᱫᱚ ᱠᱮᱪᱮᱫ ᱟᱲᱟᱝ ᱪᱤᱠᱤ ᱛᱟᱭᱚᱢ ᱨᱮ ᱛᱟᱦᱮᱸ ᱠᱟᱛᱮ ᱟᱠᱟᱨ ᱞᱮᱠᱟᱭ ᱠᱟᱹᱢᱤᱭᱟ, ᱵᱟᱝᱞᱟ ᱟᱠᱟᱨ᱾ ᱤ ᱫᱚ ᱵᱟᱝᱞᱟ ᱦᱨᱚᱥᱥᱚᱭᱤᱠᱟᱨ ᱞᱮᱠᱟᱭ ᱠᱟᱹᱢᱤᱭᱟ᱾ ᱩ ᱫᱚ ᱦᱨᱚᱥᱥᱚ ᱩᱠᱟᱨ ᱞᱮᱠᱟᱭ ᱠᱟᱹᱢᱤᱭᱟ᱾ ᱦᱨᱚᱥᱥᱚ ᱫᱤᱨᱜᱷᱚ ᱩ ᱵᱟᱱᱟᱨ ᱜᱮ ᱦᱩᱭᱩᱜᱼᱟ᱾ ᱱᱤᱭᱟᱹ ᱤ ᱦᱚᱸ ᱦᱨᱚᱥᱥᱚᱭᱤᱠᱟᱨ ᱫᱤᱨᱜᱷᱚ ᱤᱠᱟᱨ ᱵᱟᱱᱟᱨ ᱨᱮᱱᱟᱜ ᱜᱮ ᱵᱮᱵᱚᱦᱟᱨᱚᱜᱼᱟ᱾ ᱮ ᱫᱚ ᱮᱠᱟᱨ ᱞᱮᱠᱟᱭ ᱠᱟᱹᱢᱤᱭᱟ᱾ ᱜᱚᱴᱟᱛᱮ ᱮᱠᱟᱨ ᱫᱚ ᱵᱟᱝ, ᱮ ᱩᱪᱪᱟᱨᱚᱱᱚᱜᱼᱟ᱾ ᱟᱨ ᱵᱟᱝᱞᱟᱛᱮ ᱚᱠᱟ ᱮ, ᱮᱠᱟᱨ, ᱚᱱᱟ ᱫᱚ ᱮ ᱵᱚᱱ ᱩᱪᱪᱟᱨᱚᱱᱟ ᱚᱠᱟ ᱥᱚᱢᱚᱭ ᱫᱚ᱾ ᱦᱮᱸ᱾ ᱵᱟᱝᱞᱟ ᱮᱠᱟᱨ ᱨᱮᱱᱟᱜ ᱵᱟᱨ ᱨᱚᱠᱚᱢ ᱩᱪᱪᱟᱨᱚᱱᱚᱜᱼᱟ, ᱥᱚᱝᱵᱨᱤᱛᱛᱚ, ᱵᱤᱵᱨᱤᱛᱛᱚ, ᱱᱚᱝᱠᱟ᱾ ᱢᱟᱱᱮ ᱮ ᱢᱤᱫ ᱫᱷᱟᱣ ᱩᱪᱪᱟᱨᱚᱱᱚᱜᱼᱟ, ᱮ ᱢᱤᱫ ᱫᱷᱟᱣ ᱩᱪᱪᱟᱨᱚᱱᱚᱜᱼᱟ᱾ ᱛᱚ ᱰᱷᱮᱨ ᱵᱷᱟᱜᱽ ᱜᱮ ᱮ ᱩᱪᱪᱟᱨᱚᱱᱚᱜᱼᱟ, ᱟᱨ ᱦᱚᱲ ᱛᱮᱫᱚ ᱱᱤᱭᱟᱹ ᱫᱚ ᱮ ᱩᱪᱪᱟᱨᱚᱱᱚᱜᱼᱟ᱾ ᱟᱨ ᱳ ᱫᱚ ᱳᱠᱟᱨ ᱞᱮᱠᱟᱭ ᱠᱟᱹᱢᱤᱭᱟ᱾ ᱛᱚ ᱱᱚᱰᱮ ᱵᱚᱱ ᱧᱮᱞ ᱠᱟᱜ ᱞᱮᱜᱮ, ᱯᱟᱲᱦᱟᱣ ᱠᱟᱜ ᱞᱮᱜᱮ ᱵᱚᱱ᱾ ᱱᱚᱰᱮ ᱪᱮᱫ ᱢᱮᱱᱟᱜᱼᱟ? ᱚᱛ, ᱚᱛ ᱟᱨ ᱚ᱾ ᱛᱟᱦᱞᱮ ᱚᱛ ᱨᱮᱱᱟᱜ ᱯᱩᱨᱟᱹᱯᱩᱨᱤ ᱩᱪᱪᱟᱨᱚᱱᱮ ᱟᱹᱜᱩᱭᱮᱫᱟ ᱱᱚᱰᱮ᱾ ᱛᱚ ᱚᱛ ᱟᱨ ᱚ ᱛᱮ ᱦᱩᱭᱩᱜ ᱠᱟᱱᱟ ᱛᱚ᱾ ᱚᱱᱠᱟᱜᱮ ᱚᱜ ᱟᱨ ᱚ ᱵᱟᱱᱟᱨ ᱛᱮ ᱛᱟᱦᱞᱮ ᱪᱮᱫ ᱦᱩᱭᱩᱜ ᱠᱟᱱᱟ? ᱜᱚ᱾ ᱛᱚ ᱚᱞ ᱟᱨ ᱚ, ᱛᱚ ᱞᱚ᱾ ᱟᱠ ᱟᱨ ᱚ, ᱠᱚ᱾ ᱛᱚ ᱱᱚᱰᱮ ᱫᱚ ᱟᱠᱟᱨ, ᱚ ᱫᱚ ᱚ ᱞᱮᱠᱟᱜᱮ ᱱᱩᱠᱩ ᱠᱮᱪᱮᱫ ᱟᱲᱟᱝ ᱪᱤᱠᱤ ᱨᱮᱱᱟᱜ ᱩᱪᱪᱟᱨᱚᱱ ᱜᱚᱴᱟ ᱛᱮᱭ ᱟᱹᱜᱩᱭᱮᱫ ᱛᱟᱠᱚᱣᱟ᱾ ᱛᱚ ᱱᱚᱰᱮ ᱫᱚ ᱟᱠᱟᱨ ᱞᱮᱠᱟ ᱠᱟᱹᱢᱤᱭᱟ ᱟ ᱫᱚ᱾ ᱛᱚ ᱚᱛ ᱟᱨ ᱟ, ᱛᱟ, ᱚᱜ ᱟᱨ ᱟ, ᱜᱟ, ᱚᱜ ᱢᱟ ᱜᱚ ᱞᱮᱠᱟᱭ ᱠᱟᱹᱢᱤ, ᱛᱟᱦᱞᱮ ᱟᱠᱟᱨ ᱵᱚᱱ ᱮᱢ ᱮᱫᱟ, ᱜᱟ ᱦᱩᱭᱩᱜ ᱠᱟᱱᱟ᱾ ᱛᱚ ᱚᱱᱠᱟᱜᱮ ᱚᱞ ᱟᱨ ᱟ, ᱞᱟ, ᱟᱠ ᱟᱨ ᱟ, ᱠᱟ᱾ ᱤ ᱫᱚ ᱦᱨᱚᱥᱥᱚ ᱤ ᱫᱤᱨᱜᱷᱚ ᱤᱠᱟᱨ ᱞᱮᱠᱟ ᱠᱟᱹᱢᱤᱭᱟ᱾ ᱛᱟᱦᱞᱮ ᱚᱛ ᱤ, ᱛᱟᱦᱞᱮ ᱪᱮᱫ ᱩᱪᱪᱟᱨᱚᱱᱚᱜᱼᱟ? ᱛᱤ᱾ ᱛᱟᱦᱞᱮ ᱚᱜ ᱟᱨ ᱤ, ᱜᱤ, ᱚᱞ ᱟᱨ ᱤ, ᱞᱤ, ᱟᱠ ᱟᱨ ᱤ, ᱠᱤ᱾ ᱱᱚᱣᱟ ᱪᱮᱫ ᱞᱮᱠᱟᱧ ᱤᱧ ᱵᱟᱱᱟᱱᱮᱫ ᱠᱟᱱ, ᱚᱱᱠᱟ ᱜᱮᱵᱚᱱ ᱵᱟᱱᱟᱱᱟ᱾ ᱥᱟᱱᱛᱟᱲᱤ ᱯᱟᱲᱦᱟᱜ ᱥᱚᱢᱚᱭ, ᱦᱚᱲᱛᱮ ᱯᱟᱲᱦᱟᱜ ᱥᱚᱢᱚᱭ ᱫᱚ ᱚᱱᱠᱟ ᱜᱮᱵᱚᱱ ᱧᱩᱛᱩᱢᱟᱜᱼᱟ᱾ ᱱᱤᱭᱟᱹ ᱠᱚ ᱜᱚ, ᱜᱚ ᱦᱤᱨᱥᱤ ᱚᱱᱠᱟ ᱫᱚ ᱵᱟᱵᱚᱱ ᱨᱚᱲᱟ, ᱥᱮ ᱛᱚᱭ ᱦᱤᱨᱥᱤ ᱚᱱᱠᱟ ᱫᱚ ᱵᱟᱵᱚᱱ ᱨᱚᱲᱟ᱾ ᱦᱚᱲᱛᱮ ᱯᱟᱲᱦᱟᱜ ᱫᱚ ᱱᱚᱝᱠᱟ ᱜᱮ, ᱡᱮ ᱚᱛ ᱤ ᱛᱤ᱾ ᱛᱟᱦᱞᱮ ᱱᱚᱰᱮ ᱵᱚᱱ ᱧᱮᱞ ᱮᱫᱟ ᱪᱮᱫ? ᱩ, ᱩ ᱫᱚ ᱦᱨᱚᱥᱥᱚ ᱩᱠᱟᱨ ᱫᱤᱨᱜᱷᱚ ᱩᱠᱟᱨ ᱞᱮᱠᱟᱭ ᱠᱟᱹᱢᱤᱭᱟ᱾ ᱛᱟᱦᱞᱮ ᱚᱛ ᱟᱨ ᱩ, ᱛᱩ, ᱚᱜ ᱟᱨ ᱩ, ᱜᱩ, ᱚᱞ ᱩ, ᱞᱩ, ᱟᱠ ᱩ, ᱠᱩ, ᱮ, ᱮᱠᱟᱨ ᱞᱮᱠᱟᱭ ᱠᱟᱹᱢᱤᱭᱟ᱾ ᱛᱟᱦᱞᱮ ᱚᱛ ᱮ, ᱛᱮ, ᱚᱜ ᱮ, ᱜᱮ, ᱚᱞ ᱮ, ᱞᱮ, ᱟᱠ ᱮ, ᱠᱮ᱾ ᱳ ᱫᱚ ᱳᱠᱟᱨ ᱞᱮᱠᱟ᱾ ᱛᱟᱦᱞᱮ ᱚᱛ ᱳ, ᱛᱳ, ᱚᱜ ᱳ, ᱜᱳ, ᱚᱞ ᱳ, ᱞᱳ, ᱟᱠ ᱳ, ᱠᱳ᱾ ᱛᱟᱵᱚ ᱧᱮᱞ ᱠᱮᱫᱟ ᱠᱮᱪᱮᱫ ᱟᱲᱟᱝ ᱪᱤᱠᱤ ᱛᱟᱭᱚᱢ ᱨᱮ ᱡᱩᱫᱤ ᱨᱟᱦᱟ ᱟᱲᱟᱝ ᱠᱚ ᱛᱟᱦᱮᱸ ᱞᱮᱱ ᱠᱷᱟᱡ, ᱛᱟᱦᱞᱮ ᱚᱱᱟ ᱠᱚᱫᱚ ᱠᱟᱨ ᱞᱮᱠᱟᱭ ᱠᱟᱹᱢᱤᱭᱟ᱾ ᱠᱟᱨ, ᱡᱮᱴᱟ ᱵᱟᱝᱞᱟ ᱵᱚᱨᱱᱚᱢᱟᱞᱟ ᱨᱮ ᱥᱚᱨ ᱵᱚᱨᱱᱚ ᱨᱮᱱᱟᱜ ᱥᱚᱝᱠᱷᱤᱯᱛᱚ ᱨᱩᱯ ᱠᱟᱨ, ᱢᱟᱱᱮ ᱚ ᱨᱮᱱᱟᱜ ᱢᱟ ᱠᱟᱨ ᱨᱩᱯ ᱵᱟᱹᱱᱩᱜ, ᱛᱚ ᱟᱠᱟᱨ, ᱤᱠᱟᱨ, ᱩᱠᱟᱨ, ᱮᱠᱟᱨ, ᱳᱠᱟᱨ ᱚᱱᱠᱟᱭ ᱠᱟᱹᱢᱤᱭᱟ᱾ ᱛᱟᱦᱞᱮ ᱚᱱᱠᱟᱜᱮ ᱚᱲᱟᱜ ᱨᱮ ᱛᱟᱦᱮᱸ ᱠᱟᱛᱮ ᱦᱚᱸ ᱟᱵᱚ ᱵᱚᱱ ᱠᱩᱨᱩᱢᱩᱴᱩᱭᱟ᱾ ᱛᱚ ᱱᱚᱰᱮ ᱵᱟᱫ ᱵᱟᱹᱠᱤ ᱚᱠᱟ ᱠᱚ ᱪᱤᱠᱤ ᱛᱟᱦᱮᱸᱭᱮᱱᱟ, ᱚᱱᱟ ᱠᱚᱫᱚ ᱱᱤᱡᱮ ᱱᱤᱡᱮ ᱵᱚᱱ ᱠᱩᱨᱩᱢᱩᱴᱩᱭᱟ᱾ ᱟᱨ ᱡᱩᱫᱤ ᱚᱠᱟ ᱠᱚ ᱵᱟᱵᱚᱱ ᱫᱟᱲᱮᱭᱟᱜ ᱠᱷᱟᱡ, ᱱᱤᱭᱟᱹ ᱵᱷᱤᱰᱤᱭᱳ ᱞᱟᱛᱟᱨ ᱨᱮᱜᱮ ᱵᱚᱱ ᱠᱚᱢᱮᱱᱴᱥᱟ, ᱥᱮ ᱢᱮᱥᱮᱡᱽ ᱠᱟᱛᱮ ᱦᱚᱸ ᱤᱧ ᱯᱮ ᱵᱟᱲᱟᱭ ᱦᱚᱪᱚ ᱫᱟᱲᱮᱭᱟᱹᱧᱟ᱾ ᱚᱸᱰᱮ ᱠᱷᱚᱡ ᱤᱧ ᱞᱟᱹᱭ ᱟᱯᱮ ᱨᱮᱱᱟᱜ ᱤᱧ ᱠᱩᱨᱩᱢᱩᱴᱩᱭᱟ᱾ ᱛᱚ ᱛᱤᱦᱤᱧ ᱫᱚ ᱱᱤᱭᱟᱹ ᱫᱷᱟᱹᱵᱤᱡ ᱜᱮ᱾ ᱢᱟ ᱛᱚᱵᱮ ᱡᱚᱛᱚ ᱠᱚᱜᱮ ᱡᱚᱦᱟᱨ᱾